ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱦᱳᱲᱳ ᱟᱹᱜᱩ ᱞᱤᱧ ᱪᱟᱞᱟᱜ ᱠᱟᱱᱟ, ᱠᱚᱨᱱᱚ ᱛᱟᱹᱞᱤᱧ᱾ ᱠᱚᱨᱱᱚ ᱢᱩᱞᱟᱹᱭ ᱡᱚᱢ ᱟᱹᱜᱩᱭᱮᱫ ᱛᱮ ᱦᱚᱲ ᱠᱚ ᱧᱮᱞᱮᱫ ᱞᱤᱧᱟ ᱱᱟᱜ ᱠᱷᱟᱱ᱾ ᱚᱠᱟ ᱥᱮᱫ ᱨᱮ ᱠᱷᱮᱛ? ᱟᱨ ᱵᱟᱨᱭᱟ ᱠᱟᱹᱢᱤᱱ ᱢᱮᱱᱟᱜ ᱠᱤᱱ ᱛᱟᱞᱮᱭᱟ, ᱠᱤᱱᱛᱩ ᱛᱟᱹᱨ ᱢᱚᱫᱽᱫᱷᱮᱣ ᱤᱧᱤᱧ ᱦᱤᱡᱩᱜ ᱠᱟᱱᱟ᱾ ᱠᱟᱨᱚᱱ ᱫᱚ ᱦᱩᱭᱩᱜ ᱠᱟᱱᱟ, ᱟᱡ ᱵᱟᱵᱟᱭ ᱞᱟᱸᱜᱟᱭᱮᱱᱟ, ᱩᱱᱤ ᱠᱟᱹᱴᱤᱡ ᱚᱥᱩᱥᱛᱷᱚ ᱚᱥᱩᱥᱛᱷᱚᱭ ᱵᱩᱡᱷᱟᱹᱣ ᱮᱫᱟ, ᱳᱭ ᱡᱚᱱᱱᱚ ᱤᱧᱤᱧ ᱪᱟᱞᱟᱜ ᱠᱟᱱᱟ, ᱵᱟᱠᱷᱟᱱ ᱫᱚ ᱤᱧ ᱫᱚ ᱵᱟᱹᱧ ᱦᱮᱡ ᱠᱚᱜᱼᱟ ᱟᱨᱠᱤ᱾ ᱟᱨ ᱟᱹᱰᱤ ᱫᱤᱱ ᱠᱷᱚᱱ ᱞᱟᱹᱭᱮᱫ ᱛᱟᱦᱮᱸᱫ ᱞᱮ ᱡᱮ ᱪᱟᱞᱟᱜ ᱢᱮ, ᱢᱟᱱᱮ ᱤᱧᱤᱧ ᱦᱤᱡᱩᱜ ᱢᱟ, ᱱᱚᱜᱼᱚ ᱱᱚᱝᱠᱟ ᱵᱮᱯᱟᱨ ᱦᱩᱭᱩᱜ ᱠᱟᱱ ᱛᱟᱞᱮ ᱛᱟᱦᱮᱸᱫ, ᱠᱤᱱᱛᱩ ᱦᱮᱡ ᱜᱮ ᱵᱟᱝ ᱦᱩᱭᱩᱜ ᱠᱟᱱ ᱛᱟᱞᱮ ᱛᱟᱦᱮᱸᱫ, ᱢᱟᱱᱮ ᱵᱟᱹᱧ ᱦᱮᱡ ᱫᱟᱲᱮᱭᱟᱜ ᱠᱟᱱ ᱛᱟᱦᱮᱸᱫ᱾ ᱟᱨ ᱱᱤᱛᱚᱜ ᱫᱚ ᱛᱩᱯᱩ ᱥᱟᱯᱷᱟ ᱠᱟᱱᱟᱞᱤᱧ, ᱛᱟᱨᱯᱚᱨᱮᱧ ᱦᱤᱡᱩᱜ ᱠᱟᱱᱟ᱾ ᱚᱠᱟ ᱞᱮᱠᱟᱛᱮ ᱠᱳᱱᱳ ᱞᱟᱝ ᱪᱟᱞᱟᱜᱼᱟ? ᱦᱚᱲ ᱫᱚᱢᱮ ᱠᱚ ᱠᱚᱭᱚᱜ ᱮᱫᱟ, ᱞᱟᱡᱟᱣ ᱜᱤᱧ ᱵᱩᱡᱷᱟᱹᱣ ᱮᱫᱟ᱾ ᱦᱟᱹᱱᱤ ᱢᱤᱫᱴᱮᱱ ᱪᱮᱫᱠᱟ ᱠᱚ, ᱟᱨ ᱟᱹᱞᱤᱧ ᱫᱚ ᱮᱢᱚᱱ ᱨᱟᱥᱛᱟ ᱛᱮᱞᱤᱧ ᱦᱤᱡᱩᱜ ᱠᱟᱱᱟ, ᱵᱟᱹᱧ ᱫᱤᱥᱟᱹᱭᱮᱫᱟ ᱚᱠᱟ ᱞᱮᱠᱟᱛᱮ ᱦᱳᱲᱳ ᱤᱫᱤ ᱟᱹᱜᱩ᱾ ᱦᱟᱯᱮ, ᱟᱹᱰᱤ ᱦᱟᱱᱛᱮ ᱱᱟᱛᱮ ᱠᱟᱛᱮ ᱞᱤᱧ ᱦᱤᱡᱩᱜ ᱠᱟᱱᱟ, ᱢᱟᱱᱮ ᱱᱚᱝᱠᱟ ᱛᱮ ᱦᱳᱲᱳ ᱫᱤᱯᱤᱞ ᱠᱟᱛᱮ ᱪᱟᱞᱟᱣ ᱢᱟᱱᱮ ᱛᱟᱲᱟᱢ ᱵᱟᱝ ᱜᱟᱱᱚᱜᱼᱟ, ᱱᱚᱝᱠᱟᱱ ᱚᱵᱚᱥᱛᱷᱟ, ᱢᱟᱱᱮ ᱱᱚᱝᱠᱟᱱ ᱡᱟᱭᱜᱟ ᱛᱮᱞᱤᱧ ᱪᱟᱞᱟᱜ ᱠᱟᱱᱟ᱾ ᱩᱱᱠᱤᱱ ᱠᱤᱱ ᱦᱮᱡ ᱦᱚᱪᱚᱱ, ᱢᱤᱫ ᱥᱟᱶ ᱛᱮᱞᱮ ᱪᱟᱞᱟᱜᱼᱟ᱾ ᱦᱤᱡᱩᱜ ᱠᱟᱱᱟ ᱠᱤᱱ, ᱦᱤᱡᱩᱜ ᱠᱟᱱᱟ ᱠᱤᱱ᱾ ᱪᱟᱞᱟᱜ ᱟᱞᱮ ᱦᱟᱱᱮ ᱦᱟᱱᱛᱮ ᱨᱮ ᱠᱷᱮᱛ᱾ ᱪᱚ ᱠᱳᱱᱳ ᱡᱟᱦᱟᱸ ᱞᱮᱠᱟ ᱛᱮᱜᱮ ᱞᱟᱝ ᱪᱟᱞᱟᱜᱼᱟ ᱱᱟᱜ ᱠᱷᱟᱱ ᱦᱤᱡᱩᱜ ᱥᱚᱢᱚᱭ᱾ ᱢᱟᱱᱮ ᱚᱱᱮ ᱚᱱᱠᱟ ᱛᱮᱜᱮᱧ ᱛᱟᱲᱟᱢ ᱤᱫᱤᱭᱮᱫᱟ᱾ ᱟᱨ ᱢᱤᱫ ᱜᱷᱟᱹᱲᱤᱡ ᱠᱟᱛᱮ ᱜᱮᱞᱮ ᱛᱤᱭᱳᱜ ᱠᱮᱫᱟ᱾ ᱵᱟᱵᱟᱨᱮ, ᱢᱟᱱᱮ 2 ᱵᱚᱪᱷᱚᱨ ᱯᱚᱨᱮ ᱦᱳᱲᱳᱧ ᱫᱤᱯᱤᱞᱟ᱾ ᱛᱤᱱᱟᱹᱜ ᱤᱧ ᱫᱤᱯᱤᱞ ᱫᱟᱲᱮᱭᱟᱜᱼᱟ ᱥᱮ ᱵᱟᱹᱧ ᱫᱤᱯᱤᱞ ᱫᱟᱲᱮᱭᱟᱜᱼᱟ ᱱᱟᱜ ᱠᱷᱟᱱ᱾ ᱜᱷᱚᱲᱟ ᱵᱟᱠᱚ ᱟᱹᱜᱩ ᱠᱟᱫᱮ ᱛᱮᱦᱮᱧ᱾ ᱢᱟᱱᱮ ᱫᱟᱲᱮ ᱫᱚ ᱠᱟᱹᱴᱤᱡ ᱠᱚᱢ ᱟᱠᱟᱱ ᱛᱤᱧᱟᱹ, ᱡᱟᱦᱟᱸ ᱛᱤᱱᱟᱹᱜ ᱜᱮ ᱤᱭᱟᱹ᱾ ᱛᱤᱱᱟᱹᱜ ᱜᱟᱱ ᱦᱩᱭᱩᱜᱼᱟ? ᱵᱟᱨ ᱫᱷᱟᱣ ᱜᱟᱱ, ᱯᱮ ᱫᱷᱟᱣ ᱜᱟᱱᱤᱧ ᱤᱫᱤᱭᱟ, ᱵᱮᱥᱤ ᱫᱚ ᱵᱟᱹᱧ ᱤᱫᱤᱭᱟ᱾ ᱦᱮᱸ, ᱪᱚᱞᱚ᱾ ᱟᱨ ᱠᱚᱨᱱᱚᱭ ᱢᱤᱛᱟᱹᱧ ᱠᱟᱱᱟ, "ᱪᱚᱞᱚ ᱞᱟᱝ ᱟᱹᱜᱩᱭᱟ, ᱤᱧᱤᱧ ᱟᱹᱜᱩ ᱞᱮᱠᱷᱟᱱ ᱜᱮ ᱪᱟᱵᱟᱜᱼᱟ, ᱡᱩᱫᱤ ᱵᱟᱭ ᱪᱟᱵᱟ ᱠᱟᱫᱟ ᱱᱟᱜ ᱠᱷᱟᱱ, ᱠᱚᱨᱱᱚ, ᱤᱧ ᱛᱤᱱᱟᱹᱜ ᱤᱧ ᱫᱤᱯᱤᱞᱟ, ᱟᱢ ᱩᱱᱟᱹᱜ ᱤᱧ ᱫᱤᱯᱤᱞ ᱦᱚᱪᱚ ᱢᱮᱭᱟ᱾ ᱵᱟᱢ ᱫᱤᱯᱤᱞ ᱵᱟᱠᱷᱟᱱ ᱫᱤᱯᱤᱞᱟᱢᱟᱹᱧ ᱛᱩᱨ᱾" ᱟᱞᱮ ᱨᱮᱱ ᱴᱤᱯᱨᱤ ᱚᱠᱟᱭᱮᱱᱟᱭ? ᱴᱤᱯᱨᱤ ᱦᱚᱲ ᱟᱹᱰᱤ ᱩᱥᱛᱟᱹᱨ ᱴᱤᱯᱨᱤ ᱠᱚ ᱟᱹᱛᱤᱧᱮᱫ ᱠᱚᱣᱟ᱾ ᱯᱤᱯᱤᱲᱤ ᱴᱟᱯᱟᱨᱟ᱾ ᱩᱱᱤ ᱫᱚ ᱟᱞᱮᱭᱤᱡ ᱮᱸᱜᱟ ᱠᱟᱱᱟᱭ, ᱦᱮᱸᱭᱟ᱾ ᱟᱞᱮᱭᱤᱡ ᱮᱸᱜᱟ ᱞᱮᱠᱟᱜᱤᱧ ᱧᱮᱞᱮ ᱠᱟᱱ ᱫᱚ᱾ ᱢᱮᱨᱚᱢ ᱠᱚᱢ ᱤᱫᱤ ᱠᱟᱱ ᱛᱟᱯᱮᱭᱟ᱾ ᱡᱟᱹᱯᱤᱫ ᱮᱫ ᱫᱚᱢ? ᱦᱤᱡᱩᱜ ᱟᱹᱠᱤᱱ᱾ ᱫᱮᱞᱟ᱾ ᱪᱮᱫ ᱛᱟᱲᱟᱢᱮ ᱠᱟᱱᱟ ᱭᱟ? ᱳ, ᱟᱞᱟ ᱦᱩᱭᱮ ᱜᱮᱪᱷᱮ᱾ ᱦᱮᱸ᱾ ᱦᱮᱸ? ᱦᱮᱸ, ᱦᱮᱸ, ᱤᱧ ᱫᱚ ᱧᱮᱧᱮᱞᱤᱧ ᱦᱤᱡᱩᱜ ᱠᱟᱱᱟ᱾ ᱟᱫᱚ ᱧᱮᱧᱮᱞᱤᱧ ᱦᱤᱡᱩᱜ ᱠᱟᱱ ᱠᱷᱟᱱ ᱢᱤᱫ ᱛᱟᱹᱲᱤ, ᱢᱤᱫ ᱤᱭᱟᱹᱧ ᱫᱤᱯᱤᱞ ᱤᱫᱤᱭᱟ᱾ ᱛᱤᱱᱟᱹᱜ ᱜᱟᱱ ᱵᱟᱹᱠᱤ ᱢᱮᱱᱟᱜ ᱛᱟᱞᱮᱭᱟ ᱧᱮᱧᱮᱞ᱾ ᱫᱮᱞᱟ ᱠᱚᱨᱱᱚ᱾ ᱯᱤᱭᱟᱹᱨᱤ ᱰᱚᱜᱽ ᱤᱧ ᱮᱢ ᱦᱚᱴᱚᱣᱟᱫ, ᱢᱮᱛᱟᱭ ᱠᱟᱹᱱᱟᱹᱧ, "ᱡᱚᱢ ᱢᱮ ᱯᱤᱭᱟᱹᱨᱤ ᱰᱚᱜᱽ᱾" ᱵᱟ, ᱚᱱᱟ ᱫᱚ ᱮᱠᱮᱱᱮᱢ ᱡᱚᱢ ᱞᱮᱠᱷᱟᱱ ᱜᱮ᱾ ᱟᱨ ᱱᱚᱜᱼᱚᱭ ᱱᱚᱜᱼᱚ ᱱᱚᱣᱟ ᱠᱚ ᱵᱟᱹᱠᱤ, ᱱᱚᱜᱼᱚ ᱱᱚᱣᱟ ᱠᱷᱟᱱ ᱜᱮ ᱠᱚᱢᱯᱞᱤᱴ᱾ ᱤᱧ ᱫᱚ ᱤᱧ ᱛᱮᱜᱮᱧ ᱛᱚᱞ ᱡᱚᱱᱟ᱾ ᱮᱠᱷᱚᱱ ᱫᱮᱞᱟᱭᱟ᱾ ᱟᱨ ᱱᱤᱛᱚᱜ ᱫᱚ ᱱᱚᱜᱼᱚᱭ ᱢᱟᱱᱮ ᱤᱧ ᱛᱮᱜᱮ ᱛᱟᱲᱤ ᱡᱚᱱᱟᱜ ᱠᱟᱹᱱᱟᱹᱧ ᱟᱨᱠᱤ, ᱛᱚᱞ ᱡᱚᱱᱟᱜ ᱞᱟᱹᱜᱤᱫ ᱤᱧ, ᱢᱟᱱᱮ ᱤᱧ ᱫᱚ ᱤᱧ ᱛᱮᱜᱮᱧ ᱠᱩᱥᱤᱭᱟᱜᱼᱟ᱾ ᱢᱟᱱᱮ ᱛᱤᱱᱟᱹᱜ ᱜᱟᱱ ᱫᱤᱯᱤᱞ ᱫᱟᱲᱮᱭᱟᱜ ᱟᱹᱧ ᱥᱮ ᱵᱟᱹᱧ ᱫᱤᱯᱤᱞ ᱫᱟᱲᱮᱭᱟᱜᱼᱟ, ᱛᱟᱨ ᱢᱚᱛᱚ ᱤᱧ ᱫᱚ ᱤᱧ ᱛᱮᱜᱮᱧ ᱠᱩᱥᱤᱭᱟᱜᱼᱟ᱾ ᱢᱟᱱᱮ 10 ᱜᱟᱱᱰᱟᱧ ᱤᱫᱤ ᱠᱮᱫᱟ ᱟᱨᱠᱤ, 10 ᱜᱟᱱᱰᱟ ᱨᱮ ᱛᱤᱱᱟᱹᱜ ᱜᱟᱱ ᱟᱹᱴᱤ ᱦᱩᱭᱩᱜᱼᱟ ᱦᱤᱥᱟᱹᱵ ᱠᱟᱛᱮ ᱧᱮᱞ ᱯᱮ᱾ ᱢᱟᱱᱮ ᱩᱱᱟᱹᱜ ᱫᱚ ᱮᱠᱷᱚᱱ ᱟᱹᱣᱨᱤᱧ ᱫᱤᱯᱤᱞ ᱫᱟᱲᱮᱭᱟᱜᱼᱟ, ᱡᱟᱜᱮ ᱱᱚᱜᱼᱚ ᱱᱚᱣᱟ ᱠᱚᱜᱮ, ᱢᱟᱱᱮ ᱱᱩᱱᱟᱹᱜ ᱜᱟᱱ ᱜᱮ, ᱩᱱᱟᱹᱜ ᱜᱟᱱ ᱜᱮ ᱫᱤᱯᱤᱞ᱾ ᱪᱮᱫ ᱤᱧ ᱞᱟᱹᱭᱟ, ᱞᱟᱦᱟ ᱛᱮᱫᱚ ᱵᱟᱹᱧ ᱫᱤᱯᱤᱞ ᱟᱠᱟᱫᱟ, ᱱᱚᱸᱰᱮ ᱜᱮᱧ ᱫᱤᱯᱤᱞ ᱮᱫᱟ, ᱠᱟᱨᱚᱱ ᱦᱟᱸᱰᱮ ᱫᱚ ᱦᱚᱪᱪᱷᱮ ᱦᱳᱥᱴᱮᱞ ᱠᱚᱨᱮ ᱛᱟᱦᱮᱸ ᱵᱟᱲᱟ, ᱛᱟᱦᱮᱱ ᱛᱟᱦᱮᱸᱫ ᱤᱧ, ᱚᱱᱠᱟ ᱠᱟᱛᱮ ᱜᱮ ᱫᱤᱱ ᱪᱟᱞᱟᱣ ᱠᱟᱱᱟ᱾ ᱟᱨ ᱱᱚᱸᱰᱮ ᱛᱚ ᱟᱨ ᱵᱟᱝ, ᱱᱚᱸᱰᱮ ᱫᱚ ᱠᱟᱹᱢᱤ ᱜᱮ ᱦᱩᱭᱩᱜᱼᱟ᱾ ᱟᱨ ᱠᱟᱹᱢᱤ ᱞᱮᱠᱷᱟᱱ ᱱᱤᱡᱮᱨᱟᱜ ᱜᱮ ᱦᱩᱭᱩᱜᱼᱟ, ᱚᱱᱟ ᱦᱚᱸ ᱢᱤᱫᱴᱮᱱ ᱫᱤᱥᱟᱹ ᱦᱮᱡ ᱟᱠᱟᱱᱟ ᱥᱮ᱾ ᱳᱭ ᱡᱚᱱᱱᱚ ᱡᱟᱦᱟᱸ ᱛᱤᱱᱟᱹᱜ ᱠᱟᱛᱮ ᱜᱮ ᱠᱚᱢ ᱵᱮᱥᱤ ᱫᱤᱯᱤᱞ ᱜᱮ ᱦᱩᱭᱩᱜᱼᱟ᱾ ᱮᱢᱱᱤ ᱛᱮᱜᱮ ᱵᱟᱯᱞᱟ ᱯᱚᱨᱮ ᱫᱚ ᱠᱚᱢ ᱵᱮᱥᱤ ᱠᱟᱹᱢᱤ ᱜᱮ ᱦᱩᱭᱩᱜᱼᱟ, ᱚᱱᱟ ᱫᱚ ᱠᱳᱱᱳ ᱠᱟᱛᱷᱟ ᱵᱟᱝ ᱠᱟᱱᱟ ᱡᱮ ᱠᱚᱢ ᱵᱮᱥᱤ᱾ ᱫᱤᱯᱤᱞ ᱦᱩᱭᱩᱜᱼᱟ ᱥᱮ ᱫᱤᱯᱤᱞ ᱵᱟᱢ ᱫᱟᱲᱮᱭᱟᱜᱼᱟ, ᱵᱟᱢ ᱜᱟᱱᱚᱜᱼᱟ, ᱚᱱᱠᱟ ᱫᱚ ᱵᱟᱝ᱾ ᱢᱟᱱᱮ ᱵᱟᱯᱞᱟ ᱦᱩᱭ ᱞᱮᱱᱠᱷᱟᱱ ᱡᱷᱚᱛᱚ ᱜᱮ ᱠᱟᱹᱢᱤ ᱦᱩᱭᱩᱜᱼᱟ, ᱵᱟᱝ ᱵᱟᱲᱟᱭ ᱠᱟᱹᱢᱤ ᱠᱚᱦᱚᱸ ᱟᱥᱛᱮ ᱟᱥᱛᱮ ᱴᱷᱤᱠ ᱛᱮᱜᱮᱢ ᱠᱟᱹᱢᱤ ᱫᱟᱲᱮᱭᱟᱜᱼᱟ᱾ ᱡᱮ ᱵᱟᱯᱞᱟ ᱞᱟᱦᱟ ᱵᱟᱹᱧ ᱠᱟᱹᱢᱤ ᱠᱟᱫᱟ ᱢᱮᱱᱛᱮ ᱵᱟᱯᱞᱟ ᱯᱚᱨᱮ ᱵᱟᱹᱧ ᱠᱟᱹᱢᱤᱭᱟ, ᱚᱱᱟ ᱫᱚ ᱠᱟᱛᱷᱟ ᱫᱚ ᱵᱟᱝ ᱠᱟᱱᱟ᱾ ᱪᱮᱥᱴᱟ ᱛᱟᱦᱮᱸ ᱞᱮᱱᱠᱷᱟᱱ ᱡᱷᱚᱛᱚ ᱠᱤᱪᱷᱩ ᱜᱮ ᱜᱟᱱᱚᱜᱼᱟ᱾ ᱟᱨ ᱪᱮᱥᱴᱟ ᱞᱮᱠᱷᱟᱱ ᱟᱨ ᱫᱟᱲᱮᱭᱟᱜ ᱜᱮᱭᱟᱢ᱾ ᱡᱩᱫᱤ ᱢᱟᱱᱮ ᱢᱚᱱᱮᱭᱟᱢ ᱡᱮ ᱠᱟᱹᱢᱤ ᱜᱮ ᱦᱩᱭᱩᱜ ᱛᱤᱧᱟᱹ, ᱫᱟᱲᱮ ᱜᱮ ᱦᱩᱭᱩᱜ ᱛᱤᱧᱟᱹ, ᱛᱟᱦᱚᱞᱮ ᱴᱷᱤᱠ ᱜᱮᱢ ᱫᱟᱲᱮᱭᱟᱜᱼᱟ, ᱵᱟᱝᱠᱷᱟᱱ ᱛᱤᱥ ᱨᱮᱦᱚᱸ ᱵᱟᱢ ᱫᱟᱲᱮᱭᱟᱜᱼᱟ᱾ ᱡᱮ ᱦᱟᱸᱰᱮ ᱵᱟᱹᱧ ᱠᱟᱹᱢᱤ ᱠᱟᱫᱟ ᱢᱮᱱᱛᱮ ᱱᱚᱰᱮ ᱦᱚᱸ ᱵᱟᱹᱧ ᱠᱟᱹᱢᱤᱭᱟ, ᱚᱱᱠᱟ ᱛᱚ ᱟᱨ ᱵᱟᱝ᱾ ᱡᱟᱭᱦᱳᱠ, ᱵᱟᱫ ᱠᱟᱜ ᱯᱮ ᱟᱫᱚ᱾ ᱱᱚᱜᱼᱚᱭ ᱛᱟᱹᱲᱤ ᱦᱩᱭᱮᱱ ᱛᱤᱧᱟᱹ, ᱫᱤᱭᱮ ᱤᱫᱤᱭᱟᱹᱧ ᱱᱚᱣᱟ ᱜᱮ᱾ ᱟᱨ ᱛᱤᱱᱟᱹᱜ ᱜᱟᱱ ᱱᱟᱜ ᱠᱷᱟᱱ ᱦᱟᱢᱟᱞ ᱠᱟᱱᱟ, ᱢᱟᱱᱮ ᱟᱹᱰᱤ ᱫᱤᱱ ᱯᱚᱨᱮᱧ ᱫᱤᱯᱤᱞ ᱫᱟ ᱥᱮ, ᱤᱱᱟᱹᱜᱮ ᱠᱟᱹᱴᱤᱡ ᱤᱧ ᱞᱟᱸᱫᱟᱭᱮᱫᱟ, ᱛᱤᱱᱟᱹᱜ ᱡᱳᱨ ᱦᱟᱢᱟᱞᱟ ᱱᱟᱜ ᱠᱷᱟᱱ, ᱟᱹᱰᱤ ᱥᱟᱺᱜᱤᱧ ᱤᱫᱤ ᱦᱩᱭᱩᱜᱼᱟ᱾ ᱢᱟᱱᱮ ᱮᱢᱚᱱ ᱥᱟᱺᱜᱤᱧ ᱜᱮᱛᱟᱞᱮᱭᱟ ᱠᱷᱮᱛ, ᱟᱨ ᱠᱳᱱᱳ ᱜᱟᱹᱲᱤ ᱢᱟᱹᱲᱤ ᱵᱟᱭ ᱦᱤᱡᱩᱜᱼᱟ ᱱᱚᱸᱰᱮ ᱫᱚ, ᱤᱱᱟᱹ ᱦᱚᱛᱮᱡ ᱛᱮᱜᱮ ᱛᱟᱲᱟᱢ ᱛᱮᱜᱮ ᱤᱫᱤ ᱦᱩᱭᱩᱜᱼᱟ᱾ ᱱᱤᱛᱚᱜ ᱫᱚ ᱵᱟᱨ ᱫᱷᱟᱣ ᱤᱧ ᱪᱟᱞᱟᱜ ᱠᱟᱱᱟ ᱟᱨᱠᱤ, ᱵᱟᱨ ᱫᱷᱟᱣ ᱨᱮ, ᱢᱟᱱᱮ ᱵᱷᱟᱜᱮ ᱜᱮ ᱦᱟᱢᱟᱞᱟ᱾ ᱪᱮᱫ ᱤᱧ ᱞᱟᱹᱭᱟ, ᱩᱱᱟᱹᱜ ᱥᱟᱺᱜᱤᱧ ᱠᱷᱚᱱ ᱫᱤᱯᱤᱞ ᱟᱹᱜᱩ ᱥᱮ, ᱢᱟᱱᱮ ᱥᱩᱨ ᱧᱚᱜ ᱠᱷᱟᱱ ᱫᱚ ᱴᱷᱤᱠ ᱜᱮᱭᱟ, ᱩᱱᱟᱹᱜ ᱠᱚᱥᱴᱚ ᱵᱟᱝ ᱵᱩᱡᱽ ᱠᱚᱜᱼᱟ᱾ ᱩᱱᱟᱹᱜ ᱥᱟᱺᱜᱤᱧ ᱠᱷᱚᱱ ᱫᱤᱯᱤᱞ ᱟᱹᱜᱩ, ᱟᱨᱦᱚᱸ ᱟᱲᱮ ᱨᱟᱥᱛᱟ ᱠᱟᱱᱟ, ᱡᱮ ᱡᱩᱫᱤ ᱨᱟᱥᱛᱟ ᱠᱚᱜ ᱠᱷᱟᱱ ᱛᱟᱹᱣ ᱢᱟᱱᱮ ᱩᱱᱟᱹᱜ ᱠᱚᱥᱴᱚ ᱫᱚ ᱵᱟᱭ ᱵᱩᱡᱷᱟᱹᱣ ᱠᱚᱜᱼᱟ᱾ ᱟᱲᱮ ᱫᱚ ᱦᱟᱸᱰᱮ ᱱᱤᱪᱩ ᱦᱟᱸᱰᱮ ᱩᱪᱩ, ᱢᱟᱱᱮ ᱩᱪᱩ ᱱᱤᱪᱩ ᱛᱮᱜᱮ ᱫᱚᱢᱮ ᱦᱟᱢᱟᱞ ᱵᱩᱡᱷᱟᱹᱜᱼᱟ᱾ ᱮᱢᱱᱤ ᱯᱞᱮᱱ ᱨᱟᱥᱛᱟ ᱨᱮ ᱠᱷᱟᱱ ᱫᱚ ᱥᱮ ᱴᱷᱤᱠ ᱜᱮ ᱵᱩᱡᱷᱟᱹᱣ ᱠᱚᱜᱼᱟ᱾ ᱟᱨ ᱱᱚᱜᱼᱚᱭ ᱱᱤᱛᱚᱜ ᱫᱚ ᱧᱤᱫᱟᱹ ᱠᱟᱱᱟ᱾ ᱟᱨ ᱵᱟᱵᱟ ᱦᱚᱸ ᱱᱚᱣᱟ ᱵᱟᱡᱟᱨ ᱠᱚᱭ ᱠᱤᱨᱤᱧ ᱟᱹᱜᱩ ᱟᱠᱟᱫ ᱛᱟᱞᱮ, ᱵᱟᱵᱟ ᱟᱡ ᱵᱟᱵᱟ ᱟᱨᱠᱤ, ᱵᱟᱵᱟᱧ ᱞᱟᱹᱭᱫᱟ, ᱵᱟᱵᱟ ᱟᱡ ᱵᱟᱵᱟ ᱱᱚᱣᱟ ᱠᱚ ᱵᱟᱡᱟᱨ ᱟᱹᱜᱩ ᱟᱠᱟᱫ ᱛᱟᱞᱮᱭᱟᱭ᱾ ᱟᱨ ᱱᱚᱣᱟ ᱠᱚ ᱵᱟᱵᱟ ᱡᱮ ᱡᱟᱱᱟᱢ ᱢᱟᱦᱟ ᱠᱟᱹᱴᱤᱡ ᱯᱟᱭᱮᱥᱤᱧ ᱡᱩᱛ ᱞᱮᱫᱟ, ᱚᱱᱟ ᱠᱚᱜᱮ ᱥᱚᱨᱚᱧᱡᱟᱢᱮ ᱟᱹᱜᱩ ᱞᱮᱫᱟ᱾ ᱛᱚ ᱱᱚᱣᱟ ᱫᱚ ᱞᱟᱦᱟ ᱛᱮᱱᱟᱜ ᱵᱷᱤᱰᱤᱭᱳ ᱠᱟᱱᱟ, ᱢᱟᱱᱮ ᱨᱩᱸᱰᱟᱹ ᱞᱟᱦᱟ ᱛᱮᱱᱟᱜ ᱵᱷᱤᱰᱤᱭᱳ ᱠᱟᱱᱟ᱾ ᱛᱚ ᱯᱚᱨᱮ ᱛᱤᱧ ᱟᱯᱞᱳᱰ ᱮᱫᱟ᱾ ᱢᱟᱱᱮ ᱟᱹᱰᱤ ᱩᱥᱛᱟᱹᱨ ᱵᱞᱚᱜ ᱛᱟᱦᱮᱸᱭᱮᱱ ᱛᱤᱧᱟᱹ, ᱚᱱᱟ ᱠᱚᱜᱮ ᱞᱟᱦᱟᱧ ᱟᱯᱞᱳᱰ ᱠᱟᱫᱟ, ᱱᱚᱣᱟ ᱫᱚᱧ ᱛᱟᱭᱚᱢ ᱟᱠᱟᱫᱟ, ᱤᱱᱟᱹ ᱦᱚᱛᱮᱡ ᱛᱮ ᱛᱟᱭᱚᱢ ᱛᱮᱜᱮᱧ ᱟᱲᱟᱜ ᱮᱫᱟ᱾ ᱱᱚᱜᱼᱚᱭ ᱪᱮᱫ ᱠᱚ ᱟᱹᱜᱩ ᱠᱟᱫᱟᱭ, ᱟᱫᱟ ᱠᱟᱱᱟ, ᱟᱨ ᱢᱟᱱᱮ ᱨᱩᱸᱰᱟᱹ ᱵᱟᱡᱟᱨ ᱦᱚᱸᱭ ᱟᱹᱜᱩ ᱠᱟᱫᱟ, ᱨᱩᱸᱰᱟᱹ ᱯᱚᱨᱚᱵᱽ ᱨᱮᱱᱟᱜ ᱵᱟᱡᱟᱨ ᱡᱟᱦᱟᱸ, ᱟᱨ ᱵᱟᱵᱟ ᱡᱟᱦᱟᱸ ᱡᱟᱱᱟᱢ ᱢᱟᱦᱟ ᱯᱟᱭᱮᱥ ᱨᱮᱱᱟᱜ ᱥᱚᱨᱚᱧᱡᱟᱢ ᱟᱨᱠᱤ, ᱚᱱᱟ ᱠᱚᱜᱮ ᱟᱹᱜᱩ ᱠᱟᱫᱟ, ᱚᱱᱟ ᱪᱟᱣᱞᱮ ᱠᱚ, ᱱᱚᱣᱟ ᱯᱮᱸᱭᱟᱡᱽ ᱠᱚ, ᱯᱤᱴᱷᱟᱹ ᱞᱟᱹᱜᱤᱫ ᱯᱮᱸᱭᱟᱡᱽ ᱵᱮᱥᱤ ᱞᱟᱜᱟᱜᱼᱟ ᱥᱮ, ᱯᱤᱴᱷᱟᱹ ᱨᱮᱫᱚ ᱯᱮᱸᱭᱟᱡᱽ, ᱟᱫᱟ, ᱨᱚᱥᱩᱱ ᱢᱟᱱᱮ ᱵᱮᱥᱤ ᱞᱟᱜᱟᱜᱼᱟ, ᱠᱚᱢ ᱛᱮᱫᱚ ᱵᱟᱝ ᱦᱩᱭᱩᱜᱼᱟ᱾ ᱳᱨ ᱡᱚᱱᱱᱚ ᱵᱮᱥᱤ ᱵᱮᱥᱤ ᱜᱮ ᱵᱟᱡᱟᱨ ᱟᱹᱜᱩ ᱠᱟᱫᱟ ᱱᱤᱭᱟᱹ ᱫᱷᱟᱣ ᱫᱚ᱾ ᱟᱨ ᱱᱚᱜᱼᱚᱭ ᱟᱨ ᱜᱳᱞᱢᱚᱨᱤᱪ ᱠᱚ, ᱢᱟᱱᱮ ᱨᱮᱭᱟᱲ ᱠᱟᱱᱟ ᱥᱮ ᱫᱚᱢᱮ, ᱟᱨ ᱢᱟᱱᱮ ᱨᱟᱵᱟᱝ ᱨᱮ ᱳᱭ ᱡᱚᱱᱱᱚ ᱟᱫᱟ ᱟᱨ ᱜᱳᱞᱢᱚᱨᱤᱪ ᱢᱮᱥᱟ ᱠᱟᱛᱮᱫ ᱪᱟ ᱧᱩᱭ ᱦᱩᱭᱩᱜᱼᱟ᱾ ᱤᱱᱟᱹ ᱦᱚᱛᱮᱡ ᱛᱮ ᱟᱫᱟ ᱦᱚᱸ ᱰᱷᱮᱨ ᱜᱮ ᱦᱟᱛᱟᱣ ᱟᱹᱜᱩ ᱠᱟᱫᱟᱭ᱾ ᱟᱨ ᱚᱱᱟ ᱥᱟᱶᱛᱮ ᱜᱳᱞᱢᱚᱨᱤᱪ ᱦᱚᱸ, ᱢᱟᱱᱮ ᱪᱮᱫ ᱤᱧ ᱞᱟᱹᱭᱟ, ᱫᱤᱱ ᱜᱮ ᱫᱚᱢᱮ ᱨᱮᱭᱟᱲ ᱠᱟᱱᱟ ᱟᱨ ᱢᱟᱸᱫᱟ ᱢᱟᱸᱫᱟ ᱵᱩᱡᱷᱟᱹᱣ ᱟᱹᱱᱤᱡ ᱠᱟᱱᱟ᱾ ᱮᱸᱰᱮᱠᱷᱟᱱ ᱦᱚᱴᱚᱜ ᱠᱚ ᱯᱷᱨᱮᱥ ᱧᱚᱜ ᱵᱩᱡᱷᱟᱹᱜᱼᱟ ᱧᱩ ᱞᱮᱠᱷᱟᱱᱮᱢ᱾ ᱟᱨ ᱚᱱᱟ ᱠᱚᱜᱮ ᱱᱚᱜᱼᱚᱭ ᱤᱧ ᱦᱚᱸᱧ ᱩᱫᱩᱜ ᱟᱯᱮ ᱠᱟᱱᱟ, ᱠᱟᱡᱩ ᱠᱚ, ᱠᱤᱥᱢᱤᱥ ᱠᱚ, ᱳᱭ ᱟᱨᱠᱤ ᱥᱟᱢᱟᱱᱱᱚ ᱡᱤᱱᱤᱥ ᱜᱮ ᱱᱚᱜᱼᱚ ᱱᱚᱣᱟ ᱠᱚ᱾ ᱟᱨ ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵᱽ ᱠᱟᱹᱛᱤᱧ ᱯᱮ ᱟᱨ ᱠᱚᱢᱮᱱᱴ ᱠᱟᱛᱮ ᱢᱤᱛᱟᱹᱧ ᱯᱮ ᱵᱷᱤᱰᱤᱭᱳ ᱯᱮ ᱠᱩᱥᱤᱭᱟᱛᱤᱧ ᱠᱟᱱᱟ ᱥᱮ ᱵᱟᱝ᱾ ᱟᱨ ᱡᱚᱛᱚ ᱦᱚᱲ ᱜᱮ ᱞᱟᱭᱤᱠ ᱠᱟᱹᱛᱤᱧ ᱯᱮ, ᱥᱟᱵᱥᱠᱨᱟᱭᱤᱵᱽ ᱠᱟᱹᱛᱤᱧ ᱯᱮ᱾ ᱟᱨ ᱪᱮᱫ ᱤᱧ ᱢᱮᱛᱟ ᱯᱮᱭᱟ, ᱚᱱᱟ ᱠᱚᱜᱮ᱾ ᱟᱨ ᱱᱚᱜᱼᱚᱭ ᱚᱱᱟ ᱵᱟᱡᱟᱨ ᱥᱟᱢᱟᱱᱱᱚ ᱠᱤᱪᱷᱩ ᱜᱮ᱾ ᱟᱨ ᱥᱟᱱᱟᱢ ᱠᱚᱜᱮ ᱥᱟᱹᱜᱩᱱ ᱧᱤᱫᱟᱹ᱾